ᱫᱟᱫᱟ, ᱵᱮᱨᱮᱫ ᱢᱮᱥᱮ᱾ ᱦᱚᱸᱜᱼᱚᱭ ᱧᱮᱞ ᱢᱮ ᱵᱚᱭᱦᱟ, ᱟᱵᱚ ᱥᱚᱢᱟᱡᱽ ᱨᱮ ᱪᱮᱫ ᱞᱮᱠᱟ ᱢᱮᱱᱟᱜ ᱠᱚᱣᱟ ᱦᱚᱲ᱾ ᱦᱚᱸᱜᱼᱚᱭ ᱢᱚᱭᱫᱟᱱ ᱨᱮ ᱦᱚᱸᱜᱼᱚᱭ ᱜᱳᱞᱠᱤᱯᱟᱨ ᱟᱲᱮ ᱨᱮᱜᱮ ᱧᱩ ᱠᱟᱛᱮ ᱜᱤᱛᱤᱡ ᱟᱠᱟᱱᱟ᱾ ᱱᱩᱭ ᱨᱮᱱ ᱥᱚᱸᱜᱮ ᱢᱚᱡᱽ ᱠᱟᱹᱢᱤ ᱞᱟᱹᱜᱤᱫ ᱟᱵᱚ ᱦᱚᱲ ᱦᱚᱯᱚᱱ ᱫᱚ ᱵᱟᱵᱚᱱ ᱥᱚᱦᱚᱨ ᱥᱮᱴᱮᱨᱚᱜᱼᱟ᱾ ᱵᱤᱱᱟᱹ ᱠᱷᱚᱡ ᱛᱮ ᱵᱤᱱᱟᱹ ᱦᱚᱦᱚ ᱛᱮᱠᱚ ᱦᱮᱡ ᱥᱮᱴᱮᱨ ᱮᱱᱟ᱾ ᱟᱨ ᱢᱚᱡᱽ ᱠᱟᱹᱢᱤ ᱞᱟᱹᱜᱤᱫ ᱟᱵᱚ ᱦᱚᱲᱮᱢ ᱦᱚᱦᱚᱣᱟᱭᱟ, ᱛᱚ ᱚᱸᱰᱮ ᱵᱟᱠᱚ ᱜᱚᱲᱚᱜᱼᱟ᱾ ᱥᱚᱢᱟᱡᱽ ᱞᱟᱹᱜᱤᱫ ᱫᱚ ᱦᱚᱲ ᱫᱚ ᱵᱟᱠᱚ ᱫᱟᱹᱲ ᱮᱫᱟ, ᱴᱷᱤᱠ ᱜᱮᱭᱟ? ᱟᱨ ᱡᱚ ᱢᱮᱞᱟ ᱴᱮᱞᱟ ᱠᱟᱱᱟ, ᱚᱱᱟ ᱞᱟᱹᱜᱤᱫ ᱫᱚ ᱟᱹᱰᱤ ᱟᱸᱴ ᱦᱚᱲ ᱠᱚ ᱫᱟᱹᱲ ᱮᱫᱟ, ᱴᱷᱤᱠ ᱜᱮᱭᱟ? ᱛᱚ ᱱᱚᱣᱟ ᱵᱩᱞ ᱦᱚᱲᱤᱧ ᱧᱮᱞ ᱟᱠᱟᱫᱮᱭᱟ᱾ ᱟᱫᱚ ᱩᱱᱠᱩ ᱨᱮᱱ ᱚᱠᱚᱭ ᱠᱚ ᱢᱮᱱᱟᱜ ᱠᱚᱣᱟ, ᱤᱧ ᱠᱩᱞᱤ ᱞᱮᱠᱚ ᱜᱮᱭᱟ᱾ ᱟᱨ ᱱᱚᱰᱮ ᱴᱤᱨᱟᱢᱜᱚᱸᱡᱽ ᱢᱚᱭᱫᱟᱱ ᱨᱮ, ᱟᱫᱚ ᱢᱤᱫ ᱟᱲᱮ ᱢᱮ᱾ ᱴᱤᱨᱟᱢᱜᱚᱸᱡᱽ ᱢᱚᱭᱫᱟᱱ ᱨᱮ ᱚᱱᱟ ᱡᱟᱥᱴ ᱜᱳᱞᱠᱤᱯᱟᱨ ᱠᱮ ᱵᱚᱜᱚᱞ ᱨᱮ ᱢᱤᱫᱴᱟᱝ ᱧᱩ ᱵᱩᱞ ᱦᱚᱲ ᱧᱩ ᱠᱮᱫᱟᱭ ᱥᱮ? ᱧᱩ ᱠᱮᱫᱟᱭ ᱵᱚᱭᱦᱟ? ᱧᱩ ᱠᱮᱫᱟ? ᱦᱮᱸ? ᱧᱩ ᱠᱮᱫᱟᱭ? ᱚᱠᱟ ᱨᱮᱱ ᱠᱟᱱ ᱪᱚ ᱧᱩ ᱠᱮᱫᱟᱭ? ᱚᱠᱚᱭ ᱱᱩᱭ ᱨᱮᱱ ᱥᱚᱸᱜᱮ ᱠᱚᱲᱟ ᱚᱠᱚᱭ ᱠᱟᱱᱟ? ᱱᱩᱭ ᱨᱮᱱ ᱥᱚᱸᱜᱮ ᱨᱮᱱ? ᱦᱮᱸ? ᱱᱩᱭ ᱨᱮᱱ ᱥᱚᱸᱜᱮ ᱨᱮᱱ? ᱦᱮᱞᱳ᱾ ᱫᱟᱫᱟ, ᱵᱮᱨᱮᱫ ᱢᱮᱥᱮ᱾ ᱦᱳᱭ, ᱱᱩᱭ ᱨᱮᱱ ᱥᱚᱸᱜᱮ ᱠᱚ ᱚᱠᱚᱭ ᱦᱮᱱᱟᱜ ᱠᱚᱣᱟ ᱵᱚᱭᱦᱟ? ᱦᱳᱭ, ᱧᱮᱞ ᱢᱮ ᱵᱚᱭᱦᱟ, ᱟᱵᱚ ᱥᱚᱢᱟᱡᱽ ᱨᱮ ᱪᱮᱫ ᱞᱮᱠᱟ ᱢᱮᱱᱟᱜ ᱠᱚᱣᱟ ᱦᱚᱲ᱾ ᱦᱳᱭ, ᱢᱚᱭᱫᱟᱱ ᱨᱮ ᱦᱳᱭ ᱜᱳᱞᱠᱤᱯᱟᱨ ᱟᱲᱮ ᱨᱮᱜᱮ ᱧᱩ ᱠᱟᱛᱮ ᱜᱤᱛᱤᱡ ᱟᱠᱟᱱᱟ᱾ ᱱᱩᱭ ᱨᱮᱱ ᱥᱚᱸᱜᱮ ᱠᱚ ᱚᱠᱚᱭ ᱦᱚᱸ ᱵᱟᱹᱱᱩᱜ ᱠᱚᱣᱟ᱾ ᱟᱵᱚᱣᱟᱜ ᱥᱚᱢᱟᱡᱽ ᱪᱮᱫ ᱞᱮᱠᱟᱱ ᱥᱚᱢᱟᱡᱽ ᱠᱟᱱᱟ? ᱵᱚᱞᱮ ᱧᱩ ᱠᱟᱛᱮ ᱡᱟᱦᱟᱸ ᱨᱮ ᱜᱩᱲᱫᱟᱹᱣ ᱠᱚᱜ ᱢᱮ, ᱵᱚᱞᱮ ᱦᱮᱸ ᱤᱱᱟᱹ ᱠᱚᱜᱮ ᱦᱮᱸ ᱧᱮᱞᱚᱜ ᱠᱟᱱᱟ᱾ ᱡᱟᱦᱟᱱᱟᱜ ᱟᱵᱚ ᱥᱚᱢᱟᱡᱽ ᱨᱮ ᱡᱟᱦᱟᱸ ᱯᱨᱳᱜᱨᱟᱢ ᱦᱩᱭᱩᱜ ᱠᱟᱱᱟ, ᱡᱟᱦᱟᱱᱟᱜ ᱪᱤᱡᱽ ᱜᱮ ᱦᱩᱭᱩᱜ ᱠᱟᱱ ᱠᱷᱟᱡ, ᱵᱚᱞᱮ ᱧᱩ ᱠᱟᱛᱮ ᱜᱩᱲᱫᱟᱹᱣ ᱠᱚᱜ ᱢᱮ, ᱵᱟᱥ ᱜᱤᱫᱟᱹᱨ ᱯᱤᱫᱟᱹᱨ ᱤᱠᱟᱹ ᱠᱚ ᱢᱮ᱾ ᱟᱵᱮᱱ ᱧᱮᱞ ᱫᱟᱲᱮᱭᱟᱠᱚ ᱠᱟᱱᱟ, ᱫᱟ ᱵᱚᱭᱦᱟ, ᱚᱠᱚᱭ ᱠᱟᱱᱟᱭ ᱱᱩᱭ ᱨᱮᱱ ᱥᱚᱸᱜᱮ ᱠᱚ ᱚᱠᱚᱭ ᱦᱮᱱᱟᱜ ᱠᱚᱣᱟ? ᱵᱚᱞᱮ ᱚᱠᱚᱭᱴᱟᱜ ᱦᱚᱸ ᱵᱟᱠᱚ ᱧᱮᱞ ᱫᱟ, ᱵᱟᱠᱚ ᱠᱚᱭᱚᱜ ᱫᱟ᱾ ᱪᱮᱫ? ᱢᱮᱱᱫᱟ ᱯᱮᱲᱟ ᱠᱟᱱᱟᱞᱮ, ᱩᱱᱤ ᱜᱤᱫᱽᱨᱟᱹ ᱢᱳᱵᱟᱭᱤᱞ ᱤᱫᱤ ᱠᱟᱫᱟ, ᱚᱱᱟ 10,000 ᱤᱭᱟᱹ ᱢᱳᱵᱟᱭᱤᱞ ᱤᱫᱤ ᱞᱟᱹᱴᱩ᱾ ᱯᱮᱲᱟ ᱠᱟᱱᱟᱭ? ᱵᱟᱝ, ᱵᱟᱝ, ᱢᱤᱫ ᱫᱚ ᱵᱟᱝ, ᱩᱱᱤ ᱮᱴᱟᱜ ᱜᱤᱫᱽᱨᱟᱹ᱾ ᱦᱮᱸ? ᱮᱴᱟᱜ ᱜᱤᱫᱽᱨᱟᱹ᱾ ᱮᱴᱟᱜ ᱜᱤᱫᱽᱨᱟᱹ? ᱵᱷᱟᱨᱚᱛᱯᱩᱨ ᱨᱮᱱ ᱜᱤᱫᱽᱨᱟᱹ ᱠᱟᱱᱟᱭ᱾ ᱟᱪᱪᱷᱟ, ᱟᱪᱪᱷᱟ, ᱢᱟᱨᱟᱝ ᱵᱟ, ᱱᱤᱭᱟᱹ ᱯᱷᱩᱴᱵᱚᱞ ᱢᱚᱭᱫᱟᱱ ᱨᱮ ᱛᱤᱱ ᱠᱷᱚᱱ ᱧᱮᱞᱮᱫ ᱠᱚᱣᱟ? ᱚ, ᱢᱟᱱᱮ 1 ᱜᱷᱚᱱᱴᱟ, 1.5 ᱜᱷᱚᱱᱴᱟ ᱦᱚᱞᱮ ᱦᱩᱭᱱᱟ᱾ 1 ᱜᱷᱚᱱᱴᱟ᱾ ᱚᱠᱟ ᱨᱮᱱ ᱠᱚ ᱟᱹᱜᱩ ᱠᱟᱫᱟ? ᱤᱭᱟᱹ, ᱯᱷᱟᱭᱱᱟᱞ ᱚᱠᱟ ᱠᱚ ᱨᱟᱠᱟᱵ ᱠᱟᱱᱟ? ᱯᱷᱟᱭᱱᱟᱞ ᱠᱚ ᱦᱩᱭᱩᱜ ᱠᱟᱱᱟ ᱫᱟᱠᱷᱟ ᱟᱨ ᱥᱟᱹᱣᱨᱤᱭᱟ᱾ ᱟᱪᱪᱷᱟ, ᱱᱩᱠᱩ ᱤᱭᱟᱹ, ᱱᱩᱭ ᱧᱩ ᱵᱩᱞ ᱟᱠᱟᱱ, ᱱᱩᱭ ᱵᱟᱨᱮ ᱛᱮ ᱪᱮᱫ ᱮᱢ ᱢᱮᱱ ᱠᱮᱭᱟ? ᱪᱮᱫ ᱮᱢ ᱢᱮᱱ ᱠᱮᱭᱟ, ᱩᱱᱤ ᱫᱚ ᱧᱩ ᱠᱟᱫᱟ, ᱮᱱᱛᱮ ᱪᱮᱫ ᱢᱮᱛᱟᱭ, ᱠᱚᱢᱤᱴᱤ ᱪᱮᱫ ᱠᱚ ᱢᱮᱛᱟᱭ ᱠᱟᱱᱟ, ᱵᱟᱠᱚ ᱢᱮᱛᱟᱭ ᱠᱟᱱᱟ? ᱟᱫᱚ ᱱᱤᱝᱠᱟ ᱜᱮ ᱧᱩ ᱵᱩᱞ ᱠᱟᱛᱮ ᱵᱟᱝ, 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 ᱡᱟᱹᱨᱩᱨᱤ ᱠᱟᱱᱟ? ᱵᱟᱝ᱾ ᱱᱤᱭᱟᱹ ᱫᱚᱠᱚ ᱵᱟᱹᱜᱤ ᱦᱳᱱᱟ ᱪᱟᱦᱤᱭᱮ᱾ ᱵᱟᱹᱜᱤ ᱦᱳᱱᱟ ᱪᱟᱦᱤᱭᱮ᱾ ᱵᱟᱹᱜᱤ ᱦᱳᱱᱟ ᱪᱟᱦᱤᱭᱮ᱾ ᱪᱚᱞᱚ, ᱴᱷᱤᱠ ᱜᱮᱭᱟ, ᱱᱟᱯᱟᱭ ᱜᱮᱭᱟ᱾ ᱠᱩᱪ ᱟᱨ ᱢᱤᱫᱴᱮᱱ ᱢᱮᱢᱵᱟᱨ ᱥᱟᱦᱮᱵ ᱤᱧ ᱧᱟᱢ ᱠᱟᱫᱮᱭᱟ᱾ ᱪᱮᱫ ᱠᱟᱱ ᱛᱟᱢᱟ ᱧᱩᱛᱩᱢ ᱵᱚᱭᱦᱟ? ᱤᱧ ᱫᱚᱠᱚ ᱢᱤᱛᱟᱹᱧᱟ ᱫᱮᱵᱤᱞᱟᱞ ᱦᱮᱢᱵᱨᱚᱢ᱾ ᱚᱠᱟ ᱨᱮᱱ? ᱢᱟᱫᱷᱟᱞᱤ ᱨᱮᱱ, ᱢᱚᱦᱮᱥᱯᱩᱨ ᱯᱚᱧᱪᱟᱭᱮᱛ ᱨᱮᱱ᱾ ᱟᱪᱪᱷᱟ᱾ 7 ᱱᱚᱢᱵᱚᱨ ᱣᱟᱨᱰ ᱠᱷᱚᱱ᱾ ᱟᱪᱪᱷᱟ, ᱱᱤᱭᱟᱹ ᱴᱩᱨᱱᱟᱢᱮᱱᱴ ᱛᱤᱱ ᱠᱷᱚᱱ ᱪᱟᱞᱟᱜ ᱠᱟᱱᱟ? ᱴᱩᱨᱱᱟᱢᱮᱱᱴ ᱢᱚᱴᱟᱢᱩᱴᱤ 2 ᱵᱟᱡᱮ ᱠᱷᱚᱱ ᱪᱟᱞᱟᱜ ᱠᱟᱱᱟ᱾ ᱟᱪᱪᱷᱟ, ᱴᱷᱤᱠ ᱜᱮᱭᱟ᱾ ᱛᱚᱵᱮ ᱱᱤᱛᱚᱜ ᱞᱟᱦᱟᱛᱮ ᱟᱨ ᱢᱤᱫᱴᱮᱱ ᱠᱚᱥᱪᱮᱱ ᱢᱮᱱᱟᱜᱼᱟ᱾ ᱦᱚᱞᱟ 22 ᱱᱚᱵᱷᱮᱢᱵᱚᱨ, ᱦᱮᱸ, 22 ᱱᱚᱵᱷᱮᱢᱵᱚᱨ᱾ 22 ᱱᱚᱵᱷᱮᱢᱵᱚᱨ ᱨᱮ ᱢᱤᱫᱴᱮᱱ ᱫᱷᱟᱨᱱᱟ ᱛᱟᱦᱮᱸ ᱠᱟᱱᱟ, ᱫᱷᱟᱨᱱᱟ ᱯᱨᱚᱫᱚᱨᱥᱚᱱ ᱛᱟᱦᱮᱸ ᱠᱟᱱᱟ ᱠᱟᱹᱴᱷᱤᱭᱟᱹᱨ ᱨᱮ᱾ ᱵᱚᱞᱮ ᱪᱮᱫ ᱢᱩᱫᱽᱫᱟ ᱛᱮ? ᱮᱥᱴᱤ ᱥᱩᱪᱤ ᱨᱮ ᱨᱟᱡᱽᱵᱚᱝᱥᱤ ᱥᱚᱢᱟᱡᱽ ᱠᱚ ᱥᱮᱞᱮᱫᱚᱜ ᱠᱚ ᱢᱮᱱᱮᱫ ᱛᱟᱦᱮᱸᱫ, ᱚᱱᱟ ᱞᱟᱹᱜᱤᱫ ᱛᱮ ᱵᱚᱞᱮ, ᱟᱨ ᱱᱩᱭ ᱨᱟᱡᱽᱵᱚᱝᱥᱤ ᱥᱚᱢᱟᱡᱽ ᱮᱥᱴᱤ ᱥᱩᱪᱤ ᱨᱮ ᱥᱮᱞᱮᱫ ᱠᱚᱣᱟ, ᱴᱷᱤᱠ ᱜᱮᱭᱟ᱾ ᱟᱫᱚ ᱩᱱᱠᱩ ᱥᱮᱞᱮᱫ ᱞᱟᱹᱜᱤᱫ ᱚᱠᱚᱭ ᱦᱚᱸ ᱟᱹᱰᱤ ᱠᱚᱢ ᱦᱚᱲ ᱠᱚ ᱪᱟᱞᱟᱣ ᱞᱮᱱᱟ, ᱟᱨ ᱞᱮᱠᱤᱱ ᱱᱚᱰᱮ ᱯᱷᱩᱴᱵᱚᱞ ᱢᱚᱭᱫᱟᱱ ᱨᱮ ᱟᱹᱰᱤ ᱯᱩᱨᱟᱹ ᱠᱚ ᱮᱥᱮᱫ ᱪᱟᱵᱟᱣ ᱠᱟᱫᱟ ᱯᱷᱩᱴᱵᱚᱞ ᱢᱚᱭᱫᱟᱱ᱾ ᱩᱱ ᱡᱚᱠᱷᱮᱡ ᱫᱚ ᱵᱟᱠᱚ ᱪᱟᱞᱟᱣ ᱞᱮᱱᱟ, ᱯᱷᱩᱴᱵᱚᱞ ᱢᱚᱭᱫᱟᱱ ᱠᱚ ᱦᱮᱡ ᱮᱱᱟ᱾ ᱱᱤᱭᱟᱹ ᱪᱮᱫ ᱠᱟᱨᱚᱱ ᱠᱟᱱᱟ? ᱢᱚᱡᱽ ᱠᱟᱹᱢᱤ ᱞᱟᱹᱜᱤᱫ ᱟᱵᱚ ᱦᱚᱲ ᱦᱚᱯᱚᱱ ᱫᱚ ᱵᱟᱵᱚᱱ ᱥᱚᱦᱚᱨ ᱥᱮᱴᱮᱨᱚᱜᱼᱟ᱾ ᱡᱮᱱᱟᱢ ᱛᱮᱦᱮᱧ ᱯᱨᱳᱜᱨᱟᱢ ᱱᱚᱰᱮ ᱦᱩᱭᱱᱟ, ᱢᱤᱫᱴᱮᱱ ᱴᱩᱨᱱᱟᱢᱮᱱᱴ ᱯᱷᱩᱴᱵᱚᱞ ᱢᱮᱞᱟ ᱦᱩᱭᱱᱟ, ᱟᱭᱢᱟ ᱞᱮᱠᱟᱱ ᱦᱚᱲ ᱠᱚ ᱦᱩᱭᱱᱟ, ᱵᱤᱱᱟᱹ ᱠᱷᱚᱡ ᱛᱮ ᱵᱤᱱᱟᱹ ᱦᱚᱦᱚ ᱛᱮᱠᱚ ᱦᱮᱡ ᱥᱮᱴᱮᱨ ᱮᱱᱟ᱾ ᱟᱨ ᱢᱚᱡᱽ ᱠᱟᱹᱢᱤ ᱞᱟᱹᱜᱤᱫ ᱟᱵᱚ ᱦᱚᱲᱮᱢ ᱦᱚᱦᱚᱣᱟᱭᱟ ᱛᱚ ᱚᱸᱰᱮ ᱵᱟᱠᱚ ᱜᱚᱲᱚᱜᱼᱟ᱾ ᱟᱫᱚ ᱮᱥᱴᱤ ᱥᱚᱢᱟᱡᱽ ᱨᱮ ᱞᱟᱹᱜᱤᱫ ᱛᱮᱫᱚ ᱟᱵᱚ ᱦᱚᱲ ᱫᱚ ᱟᱹᱰᱤ ᱛᱟᱭᱱᱚᱢ ᱨᱮ ᱵᱚᱱ ᱛᱟᱦᱮᱱ ᱠᱟᱱᱟ᱾ ᱵᱚᱞᱮ ᱟᱜᱟᱨ ᱫᱮᱠᱷᱳ ᱡᱮ ᱨᱟᱡᱽᱵᱚᱝᱥᱤ ᱥᱚᱢᱟᱡᱽ ᱟᱜᱟᱨ ᱠᱚ ᱥᱮᱞᱮᱫ ᱞᱮᱱᱠᱷᱟᱱ ᱟᱵᱚ ᱱᱚᱠᱨᱤ ᱵᱚᱱ ᱧᱟᱢ ᱫᱟᱲᱮᱭᱟᱜᱼᱟ ᱥᱮ ᱵᱟᱵᱚᱱ ᱧᱟᱢ ᱫᱟᱲᱮᱭᱟᱜᱼᱟ? ᱟᱵᱚᱣᱟᱜ ᱧᱮᱞ ᱢᱮ, ᱮᱴᱟᱜ ᱡᱟᱹᱛ ᱟᱵᱚ ᱨᱮᱱ ᱠᱚ ᱥᱮᱞᱮᱫᱚᱜ ᱠᱷᱟᱱ ᱩᱱᱠᱩ ᱢᱟᱠᱚ ᱰᱷᱮᱨᱚᱜᱼᱟ, ᱟᱵᱚᱣᱟᱜ ᱛᱷᱚᱲᱟᱜ ᱠᱟᱱ ᱛᱟᱵᱚᱱᱟ᱾ ᱵᱚᱞᱮ ᱟᱵᱚᱣᱟᱜ ᱡᱚᱲᱚ ᱠᱚ ᱦᱟᱢᱮᱴᱟ᱾ ᱦᱮᱸ, ᱟᱵᱚᱣᱟᱜ ᱡᱚᱲᱚ ᱠᱚ ᱦᱟᱛᱟ᱾ ᱚᱸᱰᱮ ᱪᱮᱫᱟᱜ ᱵᱟᱝ ᱪᱟᱞᱟᱣ, ᱪᱮᱫᱟᱜ ᱵᱟᱠᱚ ᱪᱟᱞᱟᱣ ᱞᱮᱱᱟ? ᱱᱤᱭᱟᱹ ᱵᱟᱝ ᱪᱟᱞᱟᱜ ᱨᱮᱦᱚᱸ ᱟᱹᱰᱤ ᱢᱟᱨᱟᱝ ᱢᱩᱫᱽᱫᱟ ᱠᱟᱱᱟ, ᱵᱟᱠᱚ ᱪᱟᱞᱟᱣ ᱞᱮᱱᱟ, ᱵᱟᱹᱲᱤᱡ ᱠᱟᱛᱷᱟ ᱠᱟᱱ ᱜᱮᱭᱟ᱾ ᱵᱟᱹᱲᱤᱡ ᱠᱟᱛᱷᱟ ᱠᱟᱱ ᱜᱮᱭᱟ᱾ ᱧᱮᱞ ᱢᱮ, ᱮᱴᱟᱜ ᱡᱟᱹᱛ ᱟᱵᱚᱣᱟᱜ ᱟᱨᱟᱠᱥᱚᱱ ᱨᱮ ᱥᱮᱞᱮᱫ ᱠᱷᱟᱱ ᱟᱵᱚᱣᱟᱜ ᱫᱚ ᱛᱷᱚᱲᱟᱜ ᱛᱟᱵᱚᱱᱟ, ᱡᱚᱲᱚ ᱥᱮ ᱵᱟᱝ ᱛᱷᱚᱲᱟᱜ ᱛᱟᱵᱚᱱᱟ? ᱟᱵᱚ ᱦᱚᱲ ᱠᱚ ᱫᱷᱟᱨᱱᱟ ᱞᱮᱫᱟ, ᱟᱵᱚ ᱦᱚᱲ ᱵᱚᱞᱮ ᱱᱩᱭ ᱵᱟᱝ ᱥᱮᱞᱮᱫ ᱠᱚᱣᱟ᱾ ᱟᱫᱚ ᱩᱱ ᱡᱚᱠᱷᱚᱱ ᱦᱚᱲ ᱟᱹᱰᱤ ᱠᱚᱢ ᱠᱚ ᱪᱟᱞᱟᱣ ᱞᱮᱱᱟ᱾ ᱞᱮᱠᱤᱱ ᱧᱮᱞ, ᱚᱱᱟ ᱪᱮ ᱞᱟᱦᱟ ᱨᱮ ᱵᱟᱹᱧ ᱞᱟᱹᱭ ᱠᱮᱫ ᱛᱟᱞᱟᱝᱟ, ᱟᱨ ᱢᱚᱡᱽ ᱠᱟᱹᱢᱤ ᱞᱟᱹᱜᱤᱫ ᱛᱮ ᱦᱚᱲ ᱟᱜᱟᱨᱮᱢ ᱠᱷᱚᱡᱮᱭᱟ, ᱚᱸᱰᱮ ᱵᱟᱭ ᱥᱮᱴᱮᱨᱚᱜᱼᱟ᱾ ᱪᱮᱫ ᱠᱟᱱ ᱛᱟᱢᱟ ᱧᱩᱛᱩᱢ? ᱫᱮᱵᱤᱞᱟᱞ ᱦᱮᱢᱵᱨᱚᱢ᱾ ᱦᱮᱸ, ᱟᱹᱰᱤ ᱱᱟᱯᱟᱭ ᱠᱟᱛᱷᱟ᱾ ᱟᱨ ᱞᱟ ᱵᱚᱭᱦᱟ, ᱪᱮᱫ ᱠᱟᱱ ᱛᱟᱢᱟ ᱧᱩᱛᱩᱢ? ᱦᱮᱸ? ᱤᱧ ᱦᱚᱸ ᱵᱟᱵᱞᱩ᱾ ᱵᱟᱵᱞᱩ, ᱤᱧ ᱵᱚᱭᱦᱟ ᱠᱟᱱ ᱜᱮᱭᱟ᱾ ᱛᱚᱵᱮ ᱤᱧ ᱦᱚᱸ ᱧᱩᱛᱩᱢ ᱵᱟᱵᱞᱩ ᱠᱟᱱ ᱛᱤᱧ ᱜᱮᱭᱟ, ᱱᱩᱭ ᱦᱚᱸ ᱵᱟᱵᱞᱩ᱾ ᱚᱠᱟᱨᱮᱱ? ᱨᱟᱢᱱᱤᱠᱚᱞ᱾ ᱱᱤᱭᱟᱹ ᱨᱟᱢᱱᱤᱠᱚᱞ᱾ ᱦᱮᱸ, ᱟᱪᱪᱷᱟ, ᱦᱚᱞᱟ ᱢᱟᱦᱱᱫᱮᱨ ᱢᱤᱫᱴᱮᱱ ᱠᱟᱹᱴᱷᱤᱭᱟᱹᱲ ᱨᱮ, ᱵᱚᱞᱮ ᱱᱤᱭᱟᱹ ᱟᱵᱚ ᱠᱟᱹᱴᱷᱤᱭᱟᱹᱲ ᱡᱮᱞᱟ ᱥᱟᱝᱥᱚᱫ ᱛᱟᱨᱤᱠ ᱟᱱᱣᱟᱨ ᱢᱮᱱ ᱞᱮᱫᱟ ᱵᱚᱞᱮ ᱨᱟᱡᱽᱵᱚᱝᱥᱤ ᱥᱚᱢᱟᱡᱽ ᱮᱥᱴᱤ ᱥᱩᱪᱤ ᱨᱮ ᱥᱮᱞᱮᱫ ᱠᱚᱣᱟ᱾ ᱟᱨ ᱩᱱ ᱡᱚᱠᱷᱮᱡ ᱟᱵᱚ ᱚᱱᱟ ᱛᱮᱜᱮ ᱨᱟᱸᱜᱟᱣᱱᱟᱭ, ᱟᱵᱚ ᱥᱚᱢᱟᱡᱽ ᱨᱮᱱ ᱦᱚᱲ ᱠᱚ ᱨᱟᱸᱜᱟᱣᱱᱟ ᱟᱨ ᱫᱷᱟᱨᱱᱟ ᱯᱨᱚᱫᱚᱨᱥᱚᱱ ᱟᱵᱚ ᱠᱟᱹᱴᱷᱤᱭᱟᱹᱲ ᱨᱮ᱾ ᱟᱫᱚ ᱩᱱ ᱡᱚᱠᱷᱮᱡ ᱟᱹᱰᱤ ᱦᱚᱲ ᱠᱚ ᱠᱚᱢ ᱠᱚ ᱥᱮᱞᱮᱫ ᱞᱮᱱᱟ, ᱟᱨ ᱞᱮᱠᱤᱱ ᱱᱚᱰᱮ ᱯᱷᱩᱴᱵᱚᱞ ᱢᱚᱭᱫᱟᱱ ᱨᱮᱫᱚ ᱟᱭᱢᱟ ᱦᱚᱲ ᱧᱮᱞᱚᱜ ᱠᱟᱱᱟ᱾ ᱪᱮᱫ ᱠᱟᱨᱚᱱ ᱠᱟᱱᱟ? ᱱᱚᱰᱮ ᱪᱮᱫ ᱠᱟᱨᱚᱱ, ᱚᱸᱰᱮ ᱮᱱᱮᱡ ᱠᱩᱲᱤ ᱠᱚ ᱟᱹᱜᱩ ᱟᱠᱟᱫ ᱠᱚ, ᱚᱱᱟ ᱞᱟᱹᱜᱤᱫ ᱛᱮ ᱦᱚᱲ ᱦᱚᱸ ᱨᱟᱹᱥᱠᱟᱹ ᱥᱮ ᱜᱟᱛᱮᱜ, ᱵᱚᱞ ᱜᱟᱛᱮᱜ ᱵᱟᱞᱟ ᱢᱮᱱᱟᱜ ᱠᱚ, ᱩᱱᱠᱩ ᱧᱮᱧᱮᱞ ᱟᱭᱢᱟ ᱨᱚᱠᱚᱢ, ᱟᱭᱢᱟ ᱞᱮᱠᱟᱱ ᱢᱚᱱᱮ, ᱩᱱᱠᱩᱣᱟᱜ ᱨᱟᱹᱥᱠᱟᱹ ᱪᱮᱠᱟᱢ ᱢᱮᱱ ᱫᱟᱲᱮᱭᱟᱜ ᱠᱮᱭᱟ ᱩᱱᱠᱩᱣᱟᱜ ᱤᱭᱟᱹ᱾ ᱵᱚᱞᱮ ᱟᱵᱚ ᱡᱳᱲᱳ ᱵᱚᱱ ᱨᱮᱡ ᱦᱚᱪᱚᱜ ᱠᱟᱱ ᱤᱭᱟᱹ ᱞᱟᱹᱜᱤᱫ ᱪᱮᱫ ᱵᱟᱠᱚ ᱞᱟᱦᱟᱜ ᱠᱟᱱᱟ? ᱟᱫᱚ ᱚᱱᱟ ᱫᱚ ᱟᱯᱱᱟ ᱟᱯᱱᱤ ᱢᱚᱱᱮ ᱨᱮᱭᱟᱜ ᱤᱭᱟᱹ ᱠᱟᱱᱟ, ᱪᱮᱠᱟᱢ ᱢᱮᱱ ᱫᱟᱲᱮᱭᱟᱜ ᱠᱮᱭᱟ? ᱵᱟᱝ, कोई फर्क नहीं पड़ता है आदिवासियों को। ᱦᱮᱸ, ᱱᱤᱭᱟᱹ ᱠᱟᱱ ᱜᱮᱭᱟ ᱮᱱᱛᱮᱫ᱾ ᱚᱸᱰᱮ ᱟᱨ ᱦᱚᱲᱟᱜ ᱥᱳᱪ ᱱᱤᱭᱟᱹᱭ ᱢᱮᱱᱫᱟ, ᱫᱷᱚᱨ, कोई फर्क नहीं पड़ता, कुछ हो जाए᱾ ᱟᱵᱚᱣᱟᱜ 1% ᱨᱮᱱᱟᱜ ᱛᱷᱟᱱᱟ ᱦᱮᱱᱟᱜ ᱛᱟᱵᱚᱱᱟ, ᱟᱨᱮᱠᱥᱚᱱ 1% ᱨᱮ ᱮᱴᱟᱜ ᱫᱤᱠᱩ ᱠᱚ ᱵᱚᱞᱚᱜ ᱠᱚ ᱢᱮᱱᱫᱟ᱾ ᱟᱫᱚ ᱚᱱᱮ ᱱᱤᱛ ᱜᱮ ᱮᱱᱛᱮ ᱢᱤᱫ ᱥᱚᱝᱜᱚᱴᱷᱚᱱ ᱵᱟᱹᱱᱩᱜ ᱠᱟᱜ ᱵᱚᱱᱟ ᱛᱚ ᱦᱚᱲ ᱦᱚᱯᱚᱱ᱾ ᱛᱟᱦᱞᱮ ᱥᱚᱝᱜᱚᱴᱷᱚᱱ ᱢᱮᱱᱟᱜ ᱵᱚᱱᱟ, ᱥᱚᱝᱜᱚᱴᱷᱚᱱ ᱢᱮᱱᱟᱜ ᱛᱚ ᱱᱩᱱᱟᱹᱜ ᱦᱚᱲ ᱠᱚ ᱡᱚᱢᱟᱣ ᱠᱟᱱᱟ᱾ ᱟᱫᱚ ᱱᱤᱭᱟᱹ ᱫᱚ ᱢᱤᱫᱴᱟᱝ ᱯᱨᱳᱜᱨᱟᱢ ᱦᱩᱭᱩᱜ ᱠᱟᱱᱟ, ᱚᱱᱟ ᱤᱭᱟᱹᱛᱮ ᱦᱚᱲ ᱦᱤᱡᱩᱜ ᱠᱟᱱᱟ ᱠᱚ ᱧᱮᱧᱮᱞ, ᱥᱮ ᱪᱮᱫ? ᱦᱮᱸ, ᱪᱮᱫ ᱠᱟᱱ ᱛᱟᱢ ᱧᱩᱛᱩᱢ? ᱤᱧᱟᱹᱜ ᱵᱟᱵᱞᱩ᱾ ᱵᱟᱵᱞᱩ ᱪᱤᱞᱤ? ᱥᱚᱨᱮᱱ᱾ ᱴᱷᱤᱠ, ᱴᱷᱤᱠ, ᱴᱷᱤᱠ᱾ ᱟᱨᱦᱚᱸ ᱱᱚᱛᱮ ᱯᱷᱟᱴᱟᱯᱷᱟᱴ ᱩᱥᱟᱹᱨᱟ ᱩᱥᱟᱹᱨᱟ ᱛᱮᱧ ᱠᱟᱹᱢᱤ ᱜᱚᱫ ᱠᱟᱜ ᱞᱮᱜᱮ᱾ ᱪᱮᱫ ᱞᱮᱠᱟ? ᱪᱮᱫ ᱞᱮᱠᱟ ᱵᱚᱭᱦᱟ? ᱪᱮᱫ ᱠᱟᱱ ᱛᱟᱢᱟ ᱧᱩᱛᱩᱢ? ᱪᱮᱫ ᱠᱟᱱ ᱛᱟᱢᱟ ᱧᱩᱛᱩᱢ? ᱦᱳᱭ, ᱤᱧᱟᱹᱜ ᱜᱟᱝᱜᱟᱨᱟᱢ ᱠᱟᱱ ᱛᱤᱧᱟᱹ᱾ ᱜᱟᱝᱜᱟᱨᱟᱢ ᱢᱟᱨᱟᱱᱰᱤ, ᱚᱠᱟ ᱨᱮᱱ ᱠᱟᱱᱟᱢ? ᱤᱧ ᱱᱚᱛᱮ ᱞᱟᱪᱷᱢᱤ ᱥᱮᱱ ᱨᱮᱱ ᱠᱟᱹᱱᱟᱹᱧ᱾ ᱞᱟᱪᱷᱢᱤ᱾ ᱦᱮᱸ᱾ ᱠᱟᱹᱴᱷᱤᱭᱟᱹ ᱡᱮᱞᱟ ᱨᱮᱜᱮᱢ ᱯᱟᱲᱟᱜ ᱠᱟᱱᱟ ᱛᱚ? ᱮᱠᱫᱚᱢ ᱠᱟᱹᱴᱷᱤᱭᱟᱹ ᱡᱮᱞᱟ ᱨᱮᱜᱮᱧ ᱯᱟᱲᱟᱜ, ᱮᱠᱫᱚᱢ᱾ ᱟᱪᱪᱷᱟ, ᱵᱚᱞᱮ ᱦᱚᱞᱟ ᱢᱟᱦᱱᱫᱮᱨ, 22 ᱱᱚᱵᱷᱮᱢᱵᱚᱨ, ᱫᱷᱟᱨᱱᱟ ᱛᱟᱦᱮᱸ ᱠᱟᱱᱟ ᱠᱟᱹᱴᱷᱤᱭᱟᱹᱲ ᱨᱮ᱾ ᱵᱚᱞᱮ ᱫᱷᱟᱨᱱᱟ ᱤᱥ ᱞᱤᱭᱮ ᱛᱟᱦᱮᱸ ᱠᱟᱱᱟ, ᱛᱟᱨᱤᱠ ᱟᱱᱣᱟᱨ ᱮ ᱢᱮᱱ ᱞᱮᱫᱟ, ᱮᱥᱴᱤ ᱥᱩᱪᱤ ᱨᱮ ᱨᱟᱡᱽᱵᱚᱝᱥᱤ ᱥᱚᱢᱟᱡᱽ ᱮ ᱥᱮᱞᱮᱫ ᱮ ᱢᱮᱱ ᱮᱫᱟ᱾ ᱚᱱᱟ ᱞᱟᱹᱜᱤᱫ ᱛᱮ ᱟᱹᱫᱤᱵᱟᱹᱥᱤ ᱠᱚ ᱨᱟᱸᱜᱟᱣ ᱮᱱᱟ ᱟᱨ ᱫᱷᱟᱨᱱᱟ ᱯᱨᱚᱫᱚᱨᱥᱚᱱ ᱠᱮᱫᱟ ᱠᱚ ᱠᱟᱹᱴᱷᱤᱭᱟᱹᱲ ᱨᱮ᱾ ᱟᱫᱚ ᱩᱱ ᱡᱚᱠᱷᱚᱱ ᱟᱹᱰᱤ ᱦᱚᱲ ᱠᱚ ᱠᱚᱢ ᱠᱚ ᱧᱮᱞ ᱮᱱᱟ, ᱱᱤᱛᱚᱜ ᱱᱚᱰᱮ ᱯᱷᱩᱴᱵᱚᱞ ᱢᱚᱭᱫᱟᱱ ᱟᱹᱰᱤ ᱡᱟᱫᱟ ᱧᱮᱞᱮᱫ ᱠᱚᱣᱟ᱾ ᱟᱪᱪᱷᱟ᱾ ᱪᱮᱫ ᱠᱟᱨᱚᱱ ᱠᱟᱱᱟ? ᱱᱚᱣᱟ ᱫᱚ ᱮᱱᱛᱮᱫ ᱪᱤᱠᱟᱹᱧ ᱢᱮᱱ ᱠᱮᱭᱟ ᱜᱚᱢᱠᱮ, ᱵᱚᱞᱮ ᱥᱚᱢᱟᱡᱽ ᱞᱟᱹᱜᱤᱫ ᱫᱚ ᱦᱚᱲ ᱫᱚ ᱵᱟᱠᱚ ᱫᱟᱹᱲ ᱮᱫᱟ, ᱴᱷᱤᱠ ᱜᱮᱭᱟ? ᱟᱨ ᱡᱚ ᱢᱮᱞᱟ ᱴᱮᱞᱟ ᱠᱟᱜ, ᱚᱱᱟ ᱞᱟᱹᱜᱤᱫ ᱫᱚ ᱟᱹᱰᱤ ᱟᱸᱴ ᱦᱚᱲ ᱠᱚ ᱫᱟᱹᱲ ᱮᱫᱟ, ᱴᱷᱤᱠ ᱜᱮᱭᱟ? ᱟᱨ ᱱᱚᱣᱟ ᱤᱧ ᱫᱚ ᱱᱚᱣᱟ ᱜᱤᱧ ᱢᱮᱱ ᱫᱟᱲᱮᱭᱟᱜ ᱠᱟᱱᱟ, ᱴᱷᱤᱠ ᱜᱮᱭᱟ? ᱥᱮ ᱤᱧ ᱦᱚᱸᱧ ᱦᱮᱡ ᱠᱟᱱᱟ, ᱤᱧ ᱦᱚᱸ ᱵᱟᱹᱧ ᱛᱟᱦᱮᱸ ᱠᱟᱱᱟ ᱚᱲᱟᱜ ᱨᱮ, ᱤᱧ ᱦᱚᱸ ᱠᱟᱹᱴᱷᱤᱭᱟᱹᱲ ᱫᱚ ᱵᱟᱹᱧ ᱪᱟᱞᱟᱣ ᱫᱟᱲᱮᱭᱟᱫᱟ᱾ ᱟᱫᱚ ᱛᱮᱦᱮᱧ ᱮᱱᱛᱮ ᱥᱚᱢᱚᱭ ᱠᱚᱲᱟ ᱠᱚ ᱤᱱᱵᱷᱟᱭᱤᱴ ᱞᱤᱫᱤᱧ ᱛᱮ ᱤᱧ ᱦᱚᱸ ᱱᱚᱰᱮᱧ ᱦᱮᱡ ᱮᱱᱟ, ᱵᱟᱠᱷᱟᱡ ᱫᱚ ᱵᱟᱹᱧ ᱦᱮᱡ ᱠᱚᱜ ᱠᱮᱭᱟ ᱵᱚᱞᱮ ᱤᱧ ᱦᱚᱸ᱾ ᱴᱷᱤᱠ, ᱵᱚᱞᱮ ᱤᱱᱟᱹᱜᱤᱧ ᱨᱚᱲᱟ ᱜᱚᱢᱠᱮ, ᱚᱱᱟ ᱠᱷᱚᱡ ᱡᱟᱹᱥᱛᱤ ᱫᱚ ᱵᱟᱹᱧ ᱨᱚᱲᱟ ᱤᱧ ᱫᱚ᱾ ᱪᱮᱫᱟᱜ ᱫᱚ? ᱡᱟᱹᱥᱛᱤ ᱪᱤᱠᱟᱹ ᱫᱟ? ᱦᱳᱭ ᱭᱟ ᱜᱚᱢᱠᱮ᱾ ᱡᱟᱹᱥᱛᱤ ᱪᱤᱠᱟᱹ ᱫᱟ? ᱮᱴᱟᱜ ᱥᱮᱫ ᱤᱧ ᱢᱚᱦᱰᱟᱣ ᱠᱟᱱᱟ ᱛᱷᱚᱲᱟ ᱜᱟᱱ, ᱚᱲᱟᱜ ᱥᱮᱫ ᱤᱧ ᱢᱚᱦᱰᱟᱣ ᱠᱟᱱᱟ ᱱᱤᱛᱚᱜ ᱫᱚ, ᱪᱟᱵᱟᱭᱮᱱᱟ ᱜᱟᱛᱮ ᱠᱚᱦᱚᱸ᱾ ᱟᱸᱡᱚᱢ ᱯᱮ, ᱱᱤᱛᱚᱜ ᱧᱮᱞ ᱯᱮ, ᱠᱩᱞᱤ ᱠᱮᱫ ᱠᱚᱣᱟᱧ ᱟᱭᱢᱟ ᱞᱮᱠᱟᱱ ᱠᱚᱲᱟ, ᱟᱭᱢᱟ ᱞᱮᱠᱟᱱ ᱤᱭᱟᱹᱧ ᱠᱩᱞᱤ ᱦᱚᱸᱧ ᱠᱩᱞᱤ ᱠᱮᱫ ᱠᱚᱣᱟ, ᱠᱩᱲᱤ ᱠᱚ ᱤᱥᱤᱨ ᱵᱟᱲᱟᱭᱮᱫᱟ᱾ ᱞᱮᱠᱤᱱ ᱡᱚ ᱥᱚᱢᱟᱡᱽ ᱯᱨᱚᱛᱤ ᱱᱚᱰᱮ ᱧᱮᱞ ᱮᱱᱟ ᱵᱚᱞᱮ ᱚᱠᱚᱭ ᱦᱚᱸ ᱨᱮᱸᱜᱮᱡ ᱵᱟᱹᱱᱩᱜ ᱛᱟᱠᱚᱣᱟ, ᱠᱷᱟᱹᱞᱤ ᱯᱷᱩᱴᱵᱚᱞ ᱤᱧ ᱨᱚᱲ ᱠᱷᱟᱡ ᱵᱟᱝ ᱟᱹᱰᱤ ᱪᱟᱬ ᱠᱚ ᱟᱹᱭᱠᱟᱹᱣᱟ, ᱱᱤᱭᱟᱹ ᱠᱚ ᱧᱮᱞ ᱠᱟᱱ ᱚᱠᱚᱭ ᱯᱷᱩᱴᱵᱚᱞ ᱠᱷᱤᱞᱟᱲᱤ ᱦᱮᱱᱟᱜ ᱠᱚ, ᱱᱤᱭᱟᱹ ᱟᱹᱰᱤ ᱪᱟᱬ ᱠᱚ ᱟᱹᱭᱠᱟᱹᱣᱟ᱾ ᱪᱮᱫᱟᱜ ᱠᱚ ᱟᱹᱭᱠᱟᱹᱣ ᱜᱮᱭᱟ? ᱪᱮᱫᱟᱜ ᱥᱟᱹᱨᱤᱱᱟᱜ ᱠᱟᱛᱷᱟᱧ ᱨᱚᱲ ᱠᱷᱟᱡ ᱫᱚᱠᱚ ᱟᱹᱭᱠᱟᱹᱣ ᱜᱮᱭᱟ᱾ ᱟᱨ ᱱᱚᱰᱮ ᱱᱟᱠᱚ ᱧᱮᱞ ᱠᱚᱢ, ᱦᱟᱱᱠᱩ ᱮᱱᱮᱡ ᱠᱩᱲᱤ ᱟᱹᱜᱩ ᱠᱟᱜ ᱠᱚᱣᱟ, ᱦᱟᱱᱠᱩ ᱮᱱᱮᱡ ᱠᱩᱲᱤ ᱧᱮᱞ ᱞᱟᱹᱜᱤᱫ ᱛᱮ ᱵᱚᱞᱮ ᱟᱨᱟᱠᱥᱚᱱ ᱵᱷᱟᱲ ᱢᱮ ᱪᱟᱞᱟᱜ, 1% ᱟᱨᱟᱠᱥᱚᱱ ᱵᱷᱟᱲ ᱢᱮ ᱪᱟᱞᱟᱜ ᱦᱚᱪᱚᱣᱟᱱ ᱜᱮ, ᱞᱮᱠᱤᱱ ᱮᱱᱮᱡ ᱠᱩᱲᱤᱧ ᱧᱮᱞ ᱠᱚᱣᱟ ᱡᱟᱹᱨᱩᱲ, ᱞᱮᱠᱤᱱ ᱟᱨᱟᱠᱥᱚᱱ ᱭᱟ 1% ᱦᱮᱱᱟᱜ ᱛᱟᱵᱚᱱ, ᱩᱱᱤ ᱵᱟᱧᱪᱟᱣ ᱞᱟᱹᱜᱤᱫ ᱫᱚ ᱟᱜᱮ ᱵᱟᱵᱚᱱ ᱵᱟᱲᱦᱟᱣᱟ᱾ ᱱᱚᱰᱮ ᱧᱮᱞ ᱮᱱᱟ ᱟᱨ ᱥᱟᱵᱤᱛ ᱮᱱᱟ᱾ ᱢᱟ ᱛᱚᱵᱮ ᱱᱤᱭᱟᱹ ᱪᱮᱱᱮᱞ ᱥᱟᱵᱥᱠᱨᱟᱭᱤᱵ ᱯᱮ ᱟᱨ ᱤᱧ ᱜᱚᱲᱚ ᱥᱚᱯᱚᱦᱚᱫ ᱮᱢᱚᱜ ᱯᱮ, ᱟᱨ ᱱᱤᱝᱠᱟᱱ ᱵᱷᱤᱰᱤᱭᱳ ᱧᱟᱢ ᱞᱟᱹᱜᱤᱫ ᱛᱮᱫᱚ ᱥᱟᱵᱥᱠᱨᱟᱭᱤᱵ ᱠᱟᱜ ᱯᱮ ᱟᱨ ᱧᱟᱢ ᱫᱟᱲᱮᱭᱟᱜ ᱯᱮ ᱢᱚᱡᱽ ᱢᱚᱡᱽ ᱵᱷᱤᱰᱤᱭᱳ᱾ ᱢᱟ ᱛᱚᱵᱮ ᱥᱟᱱᱟᱢ ᱠᱚ ᱡᱚᱦᱟᱨ ᱜᱮ᱾